ᱱᱚᱣᱟ ᱵᱷᱤᱰᱤᱭᱳ ᱨᱮ ᱵᱮᱵᱷᱟᱨ ᱟᱠᱟᱱ ᱤᱱᱯᱷᱚᱨᱢᱮᱥᱚᱱ ᱫᱚ ᱭᱩᱴᱤᱭᱩᱵᱽ, ᱜᱩᱜᱚᱞ ᱟᱨ ᱥᱮᱫᱟᱭ ᱨᱤᱱ ᱜᱚᱲᱚᱢ ᱦᱟᱲᱟᱢ ᱜᱚᱲᱚᱢ ᱵᱩᱰᱷᱤ ᱴᱷᱮᱱ ᱠᱷᱚᱱᱤᱧ ᱦᱟᱛᱟᱣ ᱟᱠᱟᱫᱼᱟ᱾ ᱟᱨ ᱱᱚᱣᱟ ᱵᱷᱤᱰᱤᱭᱳ ᱛᱷᱨᱩ ᱛᱮᱫᱚ ᱥᱤᱢᱯᱚᱞ ᱟᱲᱟᱝ ᱛᱮ ᱵᱮᱥᱤᱠ ᱱᱚᱞᱮᱡᱽ ᱤᱧ ᱥᱮᱭᱟᱨ ᱟᱠᱟᱫᱼᱟ᱾ ᱫᱮᱥ ᱡᱟᱹᱱᱤ ᱵᱮᱥ ᱤᱫᱤ ᱠᱟᱛᱮ ᱠᱤᱪᱷᱤ ᱡᱤᱱᱤᱥ ᱠᱚ ᱵᱷᱤᱱᱟᱹ ᱯᱮ ᱟᱹᱭᱠᱟᱹᱣ ᱠᱷᱟᱱ ᱫᱚ ᱵᱟᱹᱲᱤᱡ ᱟᱞᱚᱯᱮ ᱵᱩᱡᱷᱟᱹᱣᱟ᱾ ᱡᱟᱦᱟᱸ ᱨᱮ ᱵᱷᱩᱞ ᱦᱩᱭ ᱟᱠᱟᱱᱟ, ᱚᱸᱰᱮ ᱤᱠᱟᱹ ᱠᱷᱚᱡᱚᱜ ᱟᱹᱧ, ᱪᱤᱠᱟᱹᱛᱮ ᱠᱤ ᱤᱧ ᱦᱚᱸ ᱱᱤᱛᱚᱜ ᱫᱚ ᱪᱮᱫᱚᱜ ᱰᱟᱦᱟᱨ ᱨᱮᱜᱮ ᱦᱤᱱᱟᱹᱧᱟ᱾ ᱟᱨ ᱦᱳᱭ, ᱚᱞᱪᱤᱠᱤ ᱫᱚ ᱵᱟᱹᱧ ᱵᱟᱰᱟᱭᱟ, ᱚᱱᱟ ᱪᱤᱠᱟᱹ ᱱᱚᱣᱟ ᱵᱷᱤᱰᱤᱭᱳ ᱨᱮ ᱚᱞᱪᱤᱠᱤ ᱵᱟᱹᱧ ᱵᱮᱵᱷᱟᱨ ᱟᱠᱟᱫᱼᱟ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱟᱵᱚᱣᱟᱜ ᱡᱟᱹᱛᱤ, ᱟᱵᱚᱣᱟᱜ ᱟᱹᱨᱤᱪᱟᱹᱞᱤ ᱟᱨ ᱟᱵᱚᱣᱟᱜ ᱡᱟᱱᱟᱢ ᱟᱲᱟᱝ ᱜᱮ ᱨᱮᱦᱮᱫ ᱠᱟᱱᱟ ᱚᱱᱟ ᱯᱚᱨᱤᱪᱚᱭ ᱞᱟᱹᱜᱤᱫ, ᱡᱟᱦᱟᱸ ᱛᱮᱦᱮᱧ ᱟᱵᱚ ᱥᱚᱢᱟᱡᱽ ᱛᱟᱞᱟ ᱨᱮᱵᱚᱱ ᱵᱮᱱᱟᱣ ᱟᱠᱟᱫᱼᱟ᱾ ᱡᱚᱦᱟᱨ ᱜᱮ, ᱤᱧ ᱯᱤᱝᱠᱤ ᱦᱟᱸᱥᱫᱟ᱾ ᱢᱟᱨᱟᱝ ᱠᱚ ᱜᱚᱰ ᱡᱚᱦᱟᱨ ᱟᱛᱮ ᱟᱨ ᱦᱩᱰᱤᱧ ᱠᱚ ᱪᱚᱜ ᱡᱚᱦᱟᱨ ᱟᱛᱮ ᱛᱮᱦᱮᱧᱟᱜ ᱥᱯᱮᱥᱟᱞ ᱵᱷᱤᱰᱤᱭᱳ ᱨᱮ ᱟᱯᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ 9 ᱟᱜᱚᱥᱴ ᱫᱚ International Day of the World Indigenous People ᱵᱚᱱ ᱢᱟᱱᱟᱣᱟ, ᱡᱟᱦᱟᱸ ᱟᱵᱚ ᱵᱷᱟᱨᱚᱛ ᱨᱮ ᱫᱚ ᱵᱤᱥᱣ ᱟᱹᱫᱤᱵᱟᱹᱥᱤ ᱫᱤᱵᱚᱥ ᱨᱩᱯ ᱛᱮᱵᱚᱱ ᱢᱟᱱᱟᱣᱟ᱾ ᱫᱮᱞᱟ ᱛᱚᱵᱮ ᱛᱮᱦᱮᱧ ᱟᱵᱚ ᱱᱚᱣᱟ ᱵᱤᱥᱣ ᱟᱹᱫᱤᱵᱟᱹᱥᱤ ᱫᱤᱵᱚᱥᱟᱜ ᱵᱟᱨᱮ ᱛᱮᱵᱚᱱ ᱵᱟᱰᱟᱭ ᱧᱚᱜᱟ ᱠᱤ ᱱᱚᱣᱟ ᱫᱚ ᱪᱮᱫ ᱞᱟᱹᱜᱤᱫ ᱵᱚᱱ ᱢᱟᱱᱟᱣᱟ ᱟᱨ ᱚᱠᱚᱭ ᱠᱚᱵᱚᱱ ᱢᱟᱱᱟᱣᱟ᱾ ᱯᱩᱨᱟᱹ ᱫᱤᱥᱚᱢ ᱨᱮ ᱱᱚᱣᱟ ᱫᱚ International Day of the World Indigenous People ᱠᱚ ᱢᱟᱱᱟᱣᱟ ᱟᱨ ᱟᱵᱚ ᱵᱷᱟᱨᱚᱛ ᱨᱮᱫᱚ ᱱᱚᱣᱟ ᱫᱚ ᱵᱤᱥᱣ ᱟᱹᱫᱤᱵᱟᱹᱥᱤ ᱫᱤᱵᱚᱥ ᱨᱩᱯ ᱛᱮᱵᱚᱱ ᱢᱟᱱᱟᱣᱮᱫᱼᱟ᱾ ᱤᱱᱰᱤᱡᱤᱱᱟᱥ ᱯᱤᱯᱚᱞ ᱫᱚ ᱩᱱᱠᱩ ᱠᱚ ᱢᱮᱛᱟ ᱠᱚᱣᱟ ᱡᱟᱦᱟᱸᱭ ᱱᱤᱛᱚᱝ ᱫᱷᱟᱹᱵᱤᱡ ᱟᱠᱚᱣᱟᱜ ᱥᱚᱝᱥᱠᱨᱤᱛᱤ, ᱠᱟᱞᱪᱟᱨ ᱟᱨ ᱴᱨᱮᱰᱤᱥᱚᱱ ᱠᱚ ᱥᱟᱢᱴᱟᱣ ᱫᱚᱦᱚ ᱟᱠᱟᱫᱼᱟ, ᱡᱟᱦᱟᱸ ᱞᱮᱠᱟ ᱟᱵᱚ ᱟᱹᱫᱤᱵᱟᱹᱥᱤ᱾ 23 ᱰᱤᱥᱮᱢᱵᱚᱨ 1984 ᱨᱮ UNGA, ᱢᱟᱱᱮ United Nation General Assembly, declare ᱠᱮᱜᱼᱟᱭ ᱡᱮ 9th August ᱦᱤᱞᱳᱜ ᱵᱤᱥᱣ ᱟᱹᱫᱤᱵᱟᱹᱥᱤ ᱫᱤᱵᱚᱥ ᱨᱩᱯ ᱛᱮᱵᱚᱱ ᱢᱟᱱᱟᱣᱟ᱾ ᱫᱮᱞᱟ ᱛᱚᱵᱮ ᱛᱮᱦᱮᱧ ᱵᱤᱥᱣ ᱟᱹᱫᱤᱵᱟᱹᱥᱤ ᱫᱤᱵᱚᱥ ᱚᱣᱥᱚᱨ ᱨᱮ ᱤᱧᱤᱧ ᱩᱫᱩᱜ ᱟᱯᱮᱭᱟ ᱟᱵᱚ ᱥᱟᱱᱛᱟᱲᱟᱜ ᱠᱤᱪᱷᱩ ᱡᱷᱟᱞᱟᱠ᱾ ᱟᱵᱚ ᱥᱟᱱᱛᱟᱲ ᱫᱚ ᱚᱱᱟ ᱥᱚᱢᱟᱡᱽ ᱨᱮᱵᱚᱱ ᱡᱟᱱᱟᱢ ᱟᱠᱟᱱᱟ, ᱡᱟᱦᱟᱸ ᱨᱮ ᱵᱟᱵᱟ ᱛᱤᱞᱠᱟᱹ ᱢᱟᱹᱡᱷᱤ ᱟᱨ ᱥᱤᱫᱷᱩ ᱠᱟᱹᱱᱦᱩ ᱞᱮᱠᱟᱱ ᱵᱤᱨ ᱠᱚ ᱡᱟᱱᱟᱢ ᱞᱮᱱᱟ, ᱡᱟᱦᱟᱸᱭ ᱤᱝᱨᱮᱡᱽ ᱠᱷᱚᱱ ᱵᱷᱟᱨᱚᱛ ᱫᱤᱥᱚᱢ ᱨᱟᱲᱟ ᱫᱩᱞ ᱞᱟᱹᱜᱤᱫ ᱤᱝᱨᱮᱡᱟᱜ ᱵᱤᱨᱳᱫᱷ ᱞᱟᱹᱲᱦᱟᱹᱭ ᱠᱚ ᱮᱦᱚᱵ ᱞᱟᱦᱟ ᱛᱟᱦᱮᱸᱫ ᱟᱨ ᱵᱟᱝ ᱵᱚᱛᱚᱨ ᱟᱛᱮ ᱛᱟᱯᱟᱢ ᱛᱩᱞᱩᱡ ᱡᱤᱵᱚᱱ ᱨᱮ ᱵᱚᱞᱤᱫᱟᱱ ᱠᱚ ᱮᱢ ᱠᱮᱜᱼᱟ᱾ ᱟᱵᱚ ᱫᱚ ᱥᱟᱱᱛᱟᱲ ᱠᱟᱱᱟ ᱵᱚᱱ ᱟᱨ ᱟᱵᱚᱣᱟᱜ ᱚᱞ ᱯᱟᱹᱨᱥᱤ ᱫᱚ ᱦᱩᱭᱩᱜ ᱠᱟᱱᱟ ᱚᱞ ᱪᱤᱠᱤ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞ ᱦᱚᱴᱚᱣᱟᱫ ᱵᱚᱱᱟᱭ ᱛᱟᱦᱮᱸᱫ᱾ ᱚᱱᱟ ᱛᱟᱭᱚᱢ 22 ᱰᱤᱥᱮᱢᱵᱚᱨ 2003 ᱨᱮ ᱱᱚᱣᱟ ᱤᱱᱰᱤᱭᱟᱱ ᱠᱚᱱᱥᱴᱤᱴᱤᱭᱩᱥᱚᱱ, ᱢᱟᱱᱮ ᱵᱷᱟᱨᱚᱛ ᱥᱚᱝᱵᱤᱫᱷᱟᱱ ᱨᱮ 8th schedule ᱨᱮ ᱡᱟᱭᱜᱟᱭ ᱧᱟᱢ ᱠᱮᱜᱼᱟ᱾ ᱟᱵᱚ ᱢᱟ ᱪᱟᱹᱥᱤ ᱠᱟᱱᱟ ᱵᱚᱱ, ᱮᱱᱠᱷᱟᱱ ᱫᱮᱞᱟ ᱛᱚᱵᱮ ᱱᱤᱛᱚᱝ ᱫᱚᱵᱚᱱ ᱧᱮᱞ ᱥᱟᱢᱜᱮ ᱞᱮᱜᱮ ᱡᱮ ᱵᱟᱹᱫᱽ ᱠᱟᱹᱢᱤ ᱨᱮ ᱪᱮᱫ ᱠᱚ ᱞᱟᱜᱟᱜᱼᱟ᱾ ᱱᱟᱦᱮᱞ, ᱠᱩᱰᱤ, ᱠᱟᱹᱠᱷᱩᱣᱟᱹ, ᱥᱟᱵᱲᱤ, ᱫᱟᱛᱨᱚᱢ, ᱵᱩᱰᱤᱭᱟᱹ, ᱠᱩᱴᱟᱹᱥᱤ ᱟᱨ ᱟᱨᱦᱚᱸ ᱟᱹᱰᱤ ᱰᱷᱮᱨ, ᱡᱟᱦᱟᱸ ᱱᱮᱠᱥᱴ ᱵᱷᱤᱰᱤᱭᱳ ᱨᱮᱵᱚᱱ ᱰᱤᱥᱠᱟᱥᱟ᱾ ᱱᱤᱛᱚᱝ ᱫᱚᱵᱚᱱ ᱧᱮᱞᱟ ᱦᱟᱛᱤᱭᱟᱨ ᱠᱚ, ᱡᱟᱦᱟᱸ ᱟᱵᱚ ᱥᱮᱞᱯᱷ ᱰᱤᱯᱷᱮᱱᱥ ᱟᱨ ᱥᱮᱸᱫᱽᱨᱟ ᱡᱚᱦᱚᱜ ᱵᱚᱱ ᱵᱮᱵᱚᱦᱟᱨᱟ᱾ ᱡᱟᱦᱟᱸ ᱞᱮᱠᱟ ᱟᱜᱼᱥᱟᱨ, ᱵᱟᱹᱨᱪᱷᱤ, ᱛᱟᱨᱣᱟᱲᱮ, ᱠᱟᱹᱯᱤ ᱟᱨ ᱟᱨᱦᱚᱸ ᱰᱷᱮᱨ, ᱚᱱᱟ ᱦᱚᱸ ᱱᱮᱠᱥᱴ ᱵᱷᱤᱰᱤᱭᱳ ᱨᱮ ᱱᱟᱜ ᱵᱚᱱ ᱰᱤᱥᱠᱟᱥᱟ᱾ ᱟᱨ ᱵᱟᱰᱟᱭᱟᱯᱮ ᱱᱚᱣᱟ ᱡᱚᱛᱚ ᱪᱮᱫ ᱛᱮ ᱵᱮᱱᱟᱣ ᱟᱠᱟᱱᱟ? ᱢᱮᱲᱦᱮᱫ ᱛᱮ ᱵᱮᱱᱟᱣ ᱟᱠᱟᱱᱟ᱾ ᱢᱮᱲᱦᱮᱫ ᱟᱨ ᱫᱟᱨᱮ ᱨᱮᱭᱟᱜ ᱥᱟᱦᱟᱱ ᱰᱟᱸᱰᱚᱢ ᱛᱮ᱾ ᱛᱚ ᱱᱚᱣᱟ ᱩᱭᱦᱟᱹᱨ ᱨᱮᱭᱟᱜ ᱠᱟᱛᱷᱟ ᱠᱟᱱᱟ ᱡᱮ ᱟᱵᱚ ᱛᱤᱱᱟᱹᱜ ᱥᱮᱫᱟᱭ ᱠᱷᱚᱱ ᱢᱮᱲᱦᱮᱫ ᱵᱚᱱ ᱵᱮᱵᱚᱦᱟᱨᱮᱜᱼᱟ᱾ ᱯᱟᱞᱮᱱ ᱩᱱ ᱡᱚᱦᱚᱜ ᱫᱚ ᱢᱮᱲᱦᱮᱫᱟᱜ ᱰᱤᱥᱠᱟᱵᱷᱟᱨᱤ ᱦᱚᱸ ᱵᱟᱭ ᱦᱩᱭ ᱞᱮᱱᱟ ᱛᱟᱦᱮᱸᱫ᱾ ᱟᱵᱚ ᱥᱟᱱᱛᱟᱲᱟᱜ ᱯᱟᱨᱟᱵᱽ ᱟᱨ ᱵᱚᱸᱜᱟ ᱵᱩᱨᱩ᱾ ᱯᱷᱟᱹᱜᱩᱱ ᱵᱚᱸᱜᱟ ᱨᱮ ᱵᱟᱦᱟ ᱵᱚᱱ ᱵᱚᱸᱜᱟᱜᱼᱟ᱾ ᱡᱮᱴ ᱵᱚᱸᱜᱟ ᱨᱮ ᱨᱚᱡᱚ ᱵᱚᱱ ᱯᱟᱨᱟᱵᱚᱜᱼᱟ, ᱡᱟᱦᱟᱸ ᱨᱟᱡᱟ ᱥᱟᱠᱨᱟᱛ ᱦᱚᱸᱠᱚ ᱢᱮᱱᱟ᱾ ᱥᱟᱱ ᱵᱚᱸᱜᱟ ᱠᱩᱱᱟᱹᱢᱤ ᱨᱮ ᱫᱚ ᱜᱚᱢᱦᱟ ᱵᱚᱱ ᱯᱟᱨᱟᱵᱚᱜᱼᱟ᱾ ᱥᱚᱨᱦᱟᱭ ᱵᱚᱸᱜᱟ ᱨᱮ ᱫᱚ ᱥᱚᱨᱦᱟᱭ ᱵᱚᱱ ᱯᱟᱨᱟᱵᱚᱜᱼᱟ᱾ ᱟᱨ ᱯᱩᱥ ᱵᱚᱸᱜᱟ ᱨᱮ ᱫᱚ ᱥᱟᱠᱨᱟᱛ ᱵᱚᱱ ᱯᱟᱨᱟᱵᱚᱜᱼᱟ᱾ ᱟᱨ ᱠᱟᱨᱟᱢ ᱦᱚᱸ ᱢᱤᱫᱴᱟᱝ ᱵᱚᱸᱜᱟ ᱵᱩᱨᱩ ᱮᱱᱮᱡ ᱥᱮᱨᱮᱧ ᱦᱮᱱᱟᱜᱼᱟ, ᱵᱟᱹᱠᱤ ᱚᱱᱟ ᱫᱚ ᱟᱹᱰᱤ ᱠᱚᱢ ᱡᱟᱭᱜᱟ ᱨᱮᱜᱮ ᱠᱚ ᱠᱟᱨᱟᱢᱚᱜᱼᱟ᱾ ᱢᱟᱜ ᱢᱚᱬᱮ ᱫᱚ 5 ᱥᱮᱨᱢᱟ ᱨᱮ ᱢᱤᱫ ᱫᱷᱟᱣ ᱠᱚ ᱵᱚᱸᱜᱟᱜᱼᱟ ᱡᱚᱛᱚ ᱟᱹᱛᱩ ᱨᱮᱜᱮ᱾ ᱟᱵᱚ ᱥᱟᱱᱛᱟᱲ ᱫᱚ ᱡᱚᱛᱚ ᱜᱮ ᱟᱹᱰᱤ ᱨᱩᱥᱤᱠᱟ ᱜᱮᱭᱟᱵᱚᱱ, ᱚᱱᱟ ᱪᱤᱠᱟᱹ ᱟᱵᱚᱣᱟᱜ ᱮᱱᱮᱡ ᱥᱮᱨᱮᱧ ᱦᱚᱸ ᱟᱹᱰᱤ ᱰᱷᱮᱨ ᱢᱮᱱᱟᱜᱼᱟ, ᱡᱟᱦᱟᱸ ᱞᱮᱠᱟ ᱰᱟᱦᱟᱨ, ᱫᱚᱝ, ᱞᱟᱜᱽᱲᱮ, ᱵᱟᱦᱟ, ᱨᱤᱸᱡᱟᱹ, ᱫᱟᱸᱥᱟᱭ, ᱰᱟᱱᱴᱟ, ᱫᱚᱝᱜᱮᱲ, ᱵᱩᱰᱷᱤ ᱜᱟᱹᱲᱤ, ᱥᱟᱨᱯᱟ, ᱱᱚᱝᱠᱟ ᱜᱮ ᱟᱨᱦᱚᱸ ᱟᱹᱰᱤ ᱰᱷᱮᱨ ᱦᱮᱱᱟᱜᱼᱟ, ᱡᱟᱦᱟᱸ ᱯᱟᱞᱮᱫ ᱤᱧ ᱵᱟᱹᱧ ᱵᱟᱰᱟᱭ ᱜᱚᱫ ᱟᱠᱟᱫᱼᱟ᱾ ᱡᱩᱫᱤ ᱟᱯᱮ ᱯᱮ ᱵᱟᱰᱟᱭ ᱟᱠᱟᱫ ᱠᱷᱟᱱ ᱠᱚᱢᱮᱱᱴ ᱥᱮᱠᱥᱚᱱ ᱨᱮ ᱞᱟᱹᱭᱟᱹᱧ ᱯᱮ᱾ ᱡᱟᱦᱟᱸ ᱛᱤᱱᱟᱹᱜ ᱮᱱᱮᱡ ᱥᱮᱨᱮᱧ ᱨᱮ ᱨᱟᱹᱥᱠᱟᱹ, ᱩᱱᱟᱹᱜ ᱨᱩ ᱨᱮᱦᱚᱸ ᱨᱟᱹᱥᱠᱟᱹ ᱦᱮᱱᱟᱜᱼᱟ᱾ ᱫᱮᱞᱟ ᱛᱚᱵᱮ ᱱᱤᱛᱚᱜ ᱫᱚ ᱨᱩᱣᱟᱜ ᱠᱚᱵᱚᱱ ᱧᱮᱞ ᱞᱮᱜᱮ᱾ ᱛᱩᱢᱫᱟᱜ, ᱴᱟᱢᱟᱠ, ᱛᱤᱨᱭᱳ, ᱵᱟᱱᱟᱢ, ᱵᱷᱩᱣᱟᱝ ᱟᱨ ᱥᱟᱠᱣᱟ᱾ ᱱᱤᱛᱚᱝ ᱫᱚ ᱟᱵᱚ ᱥᱟᱱᱛᱟᱲᱟᱜ ᱦᱚᱨᱚᱜ ᱵᱟᱸᱫᱮ ᱵᱚᱱ ᱧᱮᱞᱟ᱾ ᱛᱚ ᱟᱫᱷᱟ ᱫᱚ ᱯᱷᱩᱴᱟᱹ ᱥᱟᱹᱲᱤ ᱟᱨ ᱯᱷᱩᱴᱟᱹ ᱠᱟᱪᱟ ᱵᱚᱱ ᱵᱮᱵᱚᱦᱟᱨᱟ, ᱟᱨ ᱛᱟᱨᱟ ᱠᱚᱫᱚ ᱯᱟᱹᱧᱪᱤ ᱥᱟᱹᱲᱤ ᱟᱨ ᱯᱟᱹᱧᱪᱤ ᱠᱟᱪᱟ ᱵᱚᱱ ᱵᱮᱵᱚᱦᱟᱨᱟ᱾ ᱦᱚᱨᱚᱜ ᱵᱟᱸᱫᱮ ᱛᱟᱭᱚᱢ ᱱᱤᱛᱚᱝ ᱫᱚ ᱟᱵᱚᱣᱟᱜ ᱥᱟᱡᱽ ᱥᱤᱸᱜᱟᱹᱨ ᱵᱚᱱ ᱧᱮᱞᱟ᱾ ᱡᱚᱛᱚ ᱠᱷᱚᱱᱟᱜ ᱢᱟᱲᱟᱝ ᱫᱚ ᱥᱟᱝᱠᱷᱟ, ᱵᱟᱞᱟ, ᱪᱩᱱ, ᱡᱟᱦᱟᱱᱟᱜ ᱜᱮ ᱢᱮᱱ ᱫᱟᱲᱮᱭᱟᱜᱼᱟ᱾ ᱚᱱᱟ ᱛᱟᱨᱯᱚᱨᱮ ᱥᱤᱠᱟᱹ ᱢᱟᱞᱟ, ᱯᱟᱡᱚᱠ ᱪᱮ ᱯᱟᱹᱭᱬᱤ, ᱵᱟᱹᱡᱩ, ᱯᱟᱱ ᱠᱟᱴᱟ, ᱯᱟᱜᱽᱨᱟ, ᱰᱟᱸᱰᱟ ᱜᱟᱹᱱᱥᱤ ᱟᱨ ᱥᱩᱫ ᱵᱟᱦᱟ ᱪᱮ ᱥᱩᱫ ᱯᱟᱹᱥᱤ ᱦᱚᱸᱵᱚᱱ ᱢᱮᱱ ᱫᱟᱲᱮᱭᱟᱜᱼᱟ᱾ ᱱᱤᱛᱚᱝ ᱫᱚᱵᱚᱱ ᱧᱮᱞ ᱥᱟᱢᱜᱮᱭᱟ ᱟᱵᱚ ᱥᱟᱱᱛᱟᱲᱟᱜ ᱡᱚᱢ ᱧᱩ᱾ ᱛᱚ, ᱡᱚᱛᱚ ᱠᱷᱚᱱᱟᱜ ᱢᱟᱲᱟᱝ ᱫᱚ ᱥᱤᱢ ᱡᱤᱞ ᱞᱮᱴᱚ, ᱰᱩᱢᱵᱩᱜ, ᱠᱷᱟᱹᱡᱟᱹᱲᱤ, ᱛᱟᱵᱮᱱ, ᱢᱟᱹᱰᱤ ᱫᱟᱠᱟ ᱪᱮ ᱫᱟᱜ ᱢᱟᱹᱰᱤ, ᱡᱤᱞ ᱯᱤᱴᱷᱟᱹ, ᱨᱚᱠᱚᱡ, ᱜᱚᱝᱜᱷᱟ, ᱦᱮᱞᱛᱟ ᱟᱨ ᱢᱩᱱᱜᱟᱹ ᱟᱲᱟᱜ, ᱦᱟᱣ, ᱦᱟᱺᱰᱤ, ᱩᱫ ᱠᱚ᱾ ᱛᱚᱵᱮ ᱱᱤᱛᱚᱝ ᱤᱧ ᱤᱧᱟᱹᱜ ᱯᱟᱥᱴᱟ ᱠᱷᱚᱱ ᱠᱤᱪᱷᱩ ᱯᱚᱭᱮᱱᱴ ᱞᱟᱹᱭ ᱥᱟᱱᱟᱧ ᱠᱟᱱᱟ, ᱡᱟᱦᱟᱸ ᱛᱮ ᱟᱵᱚ ᱥᱟᱱᱛᱟᱲ ᱟᱨᱦᱚᱸ ᱵᱚᱱ ᱰᱮᱵᱷᱞᱚᱯ ᱫᱟᱲᱮᱭᱟᱜ ᱢᱟ᱾ ᱦᱟᱺᱰᱤ ᱯᱟᱹᱨᱣᱟᱹ ᱟᱵᱚ ᱞᱤᱢᱤᱴ ᱨᱮᱵᱚᱱ ᱧᱩᱭ ᱢᱟ, ᱛᱟᱠᱤ ᱚᱲᱟᱜ ᱨᱮᱭᱟᱜ ᱥᱟᱱᱛᱤ ᱟᱞᱚ ᱨᱟᱹᱯᱩᱫᱚᱜ ᱢᱟ᱾ ᱦᱤᱥᱟᱹ ᱥᱩᱭᱟᱹ ᱵᱚᱱ ᱵᱟᱹᱜᱤ ᱢᱟ᱾ ᱡᱟᱦᱟᱸᱭ ᱦᱚᱲ ᱡᱩᱫᱤ ᱯᱟᱲᱦᱟᱜ ᱥᱟᱱᱟᱭᱮ ᱠᱟᱱᱟ ᱪᱮ ᱡᱟᱦᱟᱱᱟᱜ ᱵᱮᱥ ᱠᱟᱹᱢᱤ ᱥᱟᱱᱟᱭᱮ ᱠᱟᱱᱟ, ᱮᱱᱠᱷᱟᱱ ᱩᱱᱤ ᱜᱚᱲᱚ ᱥᱚᱯᱚᱦᱚᱫ ᱵᱚᱱ ᱮᱢᱟᱭ ᱢᱟ᱾ ᱱᱤᱭᱟᱹ ᱫᱚ ᱵᱟᱝᱟ ᱡᱮ ᱩᱱᱤ ᱵᱚᱱ ᱦᱤᱥᱟᱹ ᱥᱩᱭᱟᱹ ᱟᱭᱟ ᱟᱨ ᱚᱱᱟ ᱠᱟᱹᱢᱤ ᱞᱟᱹᱜᱤᱫ ᱵᱚᱱ ᱨᱚᱠᱟᱣᱮᱭᱟ᱾ ᱜᱤᱫᱽᱨᱟᱹ ᱠᱚᱫᱚ ᱵᱚᱱ ᱚᱞ ᱯᱟᱲᱦᱟᱣ ᱦᱚᱪᱚ ᱠᱚᱢᱟ᱾ ᱢᱟᱲᱟᱝ ᱥᱮᱫᱟᱭ ᱟᱵᱚᱨᱮᱱ ᱟᱭᱳᱼᱵᱟᱵᱟ ᱫᱚ ᱢᱩᱨᱩᱠ ᱠᱚ ᱛᱟᱦᱮᱸ ᱞᱮᱱᱛᱮ ᱟᱠᱚ ᱫᱚ ᱪᱟᱥᱵᱟᱥ ᱨᱮᱜᱮ ᱠᱟᱹᱢᱤ ᱠᱚ ᱡᱩᱴᱟᱹᱣ ᱠᱮᱜᱼᱟ᱾ ᱵᱟᱹᱠᱤ ᱱᱤᱛᱚᱝ ᱫᱚ ᱟᱵᱚ ᱟᱵᱚᱨᱮᱱ ᱜᱤᱫᱽᱨᱟᱹ ᱵᱚᱱ ᱚᱞ ᱯᱟᱲᱦᱟᱣ ᱦᱚᱪᱚ ᱠᱚᱣᱟ᱾ ᱴᱷᱤᱠᱟᱹᱫᱟᱨ ᱨᱮ ᱠᱷᱟᱴᱟᱣ ᱠᱟᱛᱮ ᱪᱮ ᱵᱟᱹᱫᱽ ᱨᱮ ᱠᱷᱟᱴᱟᱣ ᱠᱟᱛᱮ ᱯᱩᱭᱥᱟᱹ ᱵᱚᱱ ᱡᱟᱨᱣᱟᱭᱟ ᱟᱨ ᱟᱵᱚᱨᱮᱱ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ᱾ ᱟᱨ ᱤᱧᱟᱹᱜ ᱩᱭᱦᱟᱹᱨ ᱫᱚ ᱱᱤᱭᱟᱹ ᱠᱟᱱᱟ ᱡᱮ ᱟᱵᱚ ᱴᱚᱞᱟ ᱴᱚᱞᱟ ᱟᱨ ᱟᱹᱛᱩ ᱟᱹᱛᱩ ᱰᱮᱵᱷᱞᱚᱯᱢᱮᱱᱴ ᱥᱮᱱᱴᱟᱨ ᱵᱚᱱ ᱠᱷᱩᱞᱟᱹᱣ ᱢᱟ, ᱡᱟᱦᱟᱸ ᱨᱮ ᱟᱵᱚ ᱱᱮᱛᱟᱨ ᱠᱷᱚᱱ ᱡᱮᱱᱟᱨᱮᱥᱚᱱ ᱨᱮᱱ ᱜᱤᱫᱽᱨᱟᱹ ᱠᱚ ᱛᱩᱢᱫᱟᱜ ᱨᱩ ᱪᱮ ᱮᱱᱮᱡ ᱥᱮᱨᱮᱧ ᱵᱚᱱ ᱪᱮᱫ ᱟᱠᱚ ᱢᱟ, ᱛᱟᱠᱤ ᱡᱟᱦᱟᱸ ᱛᱤᱥ ᱱᱤᱭᱟᱹ ᱟᱞᱚᱵᱚᱱ ᱢᱮᱱ ᱫᱟᱲᱮᱭᱟᱜ ᱢᱟ ᱡᱮ ᱱᱮᱛᱟᱨ ᱠᱚ ᱜᱤᱫᱽᱨᱟᱹ ᱢᱟ ᱪᱮᱫ ᱦᱚᱸ ᱵᱟᱠᱚ ᱵᱟᱰᱟᱭᱟ ᱟᱨ ᱟᱵᱚᱣᱟᱜ ᱮᱱᱮᱡ ᱥᱮᱨᱮᱧ ᱠᱚ ᱨᱩ ᱠᱚᱫᱚ ᱢᱟᱞᱚᱴ ᱤᱫᱤᱜ ᱠᱟᱱᱟ᱾ ᱟᱨ ᱦᱳᱭ, ᱱᱮᱛᱟᱨ ᱫᱚ ᱠᱩᱲᱤ ᱜᱤᱫᱽᱨᱟᱹ ᱦᱚᱸᱵᱚᱱ ᱯᱟᱲᱦᱟᱣ ᱦᱚᱪᱚ ᱠᱚᱢᱟ ᱟᱨ ᱩᱱᱠᱩ ᱟᱠᱚᱣᱟᱜ ᱡᱟᱦᱟᱸ ᱨᱮ ᱡᱟᱦᱟᱸ ᱤᱪᱪᱷᱟ ᱦᱮᱱᱟᱜᱼᱟ, ᱚᱱᱟ ᱵᱚᱱ ᱠᱚᱨᱟᱣ ᱦᱚᱪᱚ ᱟᱠᱚ ᱢᱟ᱾ ᱡᱩᱫᱤ ᱩᱱᱤ ᱵᱮᱥ ᱜᱮᱭᱟᱭ ᱥᱯᱳᱨᱴᱥ ᱠᱚᱨᱮ, ᱥᱮᱨᱮᱧ ᱠᱚᱨᱮ, ᱡᱟᱦᱟᱱᱟᱜ ᱨᱩ ᱠᱚ ᱪᱮ ᱚᱞᱚᱜ ᱯᱟᱲᱦᱟᱣ ᱠᱚᱨᱮ, ᱛᱚ ᱚᱱᱟᱨᱮ ᱟᱵᱚ ᱜᱚᱲᱚ ᱥᱚᱯᱚᱦᱚᱫ ᱵᱚᱱ ᱮᱢᱟᱭᱟ᱾ ᱱᱤᱭᱟᱹ ᱫᱚ ᱵᱟᱝᱟ ᱪᱮ ᱵᱟᱝᱟ ᱵᱤᱴᱤ, ᱟᱢ ᱫᱚ ᱪᱟᱥ ᱠᱟᱹᱢᱤ ᱨᱮᱜᱮ ᱛᱟᱦᱮᱱ ᱢᱮ, ᱚᱱᱠᱟ ᱫᱚ ᱵᱟᱝᱟ᱾ ᱡᱩᱫᱤ ᱩᱱᱤᱭᱟᱜ ᱵᱷᱤᱛᱟᱹᱨ ᱨᱮ ᱴᱮᱞᱮᱱᱴ ᱦᱮᱱᱟᱜᱼᱟ, ᱚᱞ ᱯᱟᱲᱦᱟᱣ ᱨᱮᱭᱟᱜ, ᱥᱯᱳᱨᱴ ᱨᱮᱭᱟᱜ, ᱵᱟᱠᱷᱟᱱ ᱟᱨ ᱡᱟᱦᱟᱸ ᱠᱤᱪᱷᱩ ᱨᱮᱭᱟᱜ, ᱛᱚ ᱟᱵᱚ ᱩᱱᱤ ᱠᱮ ᱥᱟᱯᱳᱨᱴ ᱮᱭᱟ ᱵᱚᱱ ᱟᱨ ᱢᱟᱲᱟᱝ ᱥᱮᱫ ᱵᱚᱱ ᱞᱟᱦᱟ ᱦᱚᱪᱚ ᱟᱭᱟ᱾ ᱟᱨ ᱢᱩᱪᱟᱹᱫ ᱨᱮᱫᱚ ᱤᱧᱟᱹᱜ ᱯᱚᱭᱮᱱᱴ ᱱᱤᱭᱟᱹ ᱠᱟᱱᱟ ᱡᱮ ᱛᱮᱦᱮᱧ ᱟᱹᱛᱩ ᱫᱤᱥᱚᱢ ᱠᱷᱚᱱ ᱚᱰᱚᱠ ᱠᱟᱛᱮᱫ ᱡᱟᱦᱟᱸᱭ ᱜᱤᱫᱽᱨᱟᱹ ᱠᱚ ᱚᱞ ᱯᱟᱲᱦᱟᱣ ᱠᱟᱛᱮ ᱢᱟᱨᱟᱝ ᱢᱟᱨᱟᱝ ᱵᱚᱱ ᱪᱟᱹᱠᱨᱤ ᱠᱟᱱᱟ, ᱛᱚ ᱩᱱᱠᱩ ᱴᱷᱮᱱ ᱤᱧ ᱫᱚ ᱱᱤᱱᱟᱹᱜ ᱜᱤᱧ ᱢᱮᱱᱟ ᱡᱮ ᱟᱯᱮᱭᱟᱜ ᱠᱩᱲᱟᱹᱣ ᱨᱮᱭᱟᱜ ᱠᱚᱢ ᱥᱮ ᱠᱚᱢ 5% ᱫᱚ ᱟᱯᱮ ᱰᱳᱱᱮᱴ ᱯᱮ ᱟᱯᱮᱭᱟᱜ ᱟᱹᱛᱩ ᱨᱮ, ᱛᱟᱠᱤ ᱚᱸᱰᱮ ᱨᱤᱱ ᱦᱤᱡᱩᱜ ᱡᱮᱱᱟᱨᱮᱥᱚᱱ ᱨᱤᱱ ᱜᱤᱫᱽᱨᱟᱹ ᱠᱚ ᱯᱟᱲᱦᱟᱣ ᱫᱟᱲᱮᱭᱟᱜ ᱢᱟ᱾ ᱪᱤᱠᱟᱹᱛᱮ ᱠᱤ ᱱᱚᱣᱟ ᱜᱮ ᱥᱚᱢᱚᱭ ᱠᱟᱱᱟ ᱡᱮ ᱟᱢᱟᱜ ᱥᱚᱢᱟᱡᱽ ᱟᱢ ᱠᱮ ᱧᱩᱛᱩᱢᱮ ᱮᱢ ᱟᱠᱟᱫ ᱢᱮᱭᱟ ᱟᱨ ᱛᱮᱦᱮᱧ ᱟᱢ ᱤᱱᱟᱹᱜ ᱢᱟᱨᱟᱝ ᱦᱚᱲᱮᱢ ᱵᱮᱱᱟᱣ ᱮᱱᱟ, ᱛᱚᱵᱮ ᱟᱢ ᱦᱚᱸ ᱟᱢᱟᱜ ᱥᱚᱢᱟᱡᱽ ᱠᱟᱹᱡ ᱮᱢ ᱨᱩᱣᱟᱹᱲᱟᱭ ᱢᱮ᱾ ᱛᱚᱵᱮ ᱱᱤᱛᱚᱝ ᱫᱚ ᱤᱧ ᱠᱤᱪᱷᱩ ᱩᱫᱟᱦᱚᱨᱚᱱ ᱤᱧ ᱮᱢᱟ ᱵᱚᱱᱟ ᱡᱮ ᱟᱵᱚ ᱥᱟᱱᱛᱟᱲ ᱥᱚᱢᱟᱡᱽ ᱨᱤᱱ ᱠᱩᱲᱤ ᱠᱚ ᱪᱮ ᱠᱚᱲᱟ ᱦᱚᱯᱚᱱ ᱠᱚ ᱛᱤᱱᱟᱹᱜ ᱠᱚ ᱰᱮᱵᱷᱞᱚᱯ ᱟᱠᱟᱜᱼᱟ᱾ ᱚᱲᱟᱜ ᱨᱮ ᱡᱮᱨᱮᱲ ᱯᱚᱛᱟᱣ ᱠᱟᱛᱮ ᱯᱨᱮᱥᱤᱰᱮᱱᱴ ᱠᱷᱚᱱ ᱟᱣᱟᱨᱰ ᱦᱟᱛᱟᱣ ᱫᱷᱟᱹᱵᱤᱡ ᱡᱚᱢᱩᱱᱟ ᱴᱩᱰᱩ ᱟᱨ ᱪᱟᱢᱤ ᱢᱩᱨᱢᱩ ᱛᱤᱠᱤᱱ ᱫᱚ ᱥᱚᱢᱟᱡᱽ ᱨᱮ ᱟᱹᱰᱤ ᱱᱟᱯᱟᱭ ᱡᱟᱭᱜᱟ ᱠᱤᱱ ᱟᱢᱮᱴ ᱟᱠᱟᱜᱼᱟ᱾ ᱡᱚᱢᱩᱱᱟ ᱴᱩᱰᱩ ᱫᱚ ᱯᱚᱫᱽᱢᱚᱥᱨᱤ ᱟᱣᱟᱨᱰ ᱠᱚ ᱮᱢ ᱟᱠᱟᱫᱮᱭᱟ, ᱚᱱᱟ ᱦᱚᱸ ᱟᱵᱚ ᱵᱷᱟᱨᱚᱛ ᱨᱤᱱᱤᱡ ᱯᱨᱮᱥᱤᱰᱮᱱᱴ ᱢᱟᱱᱮ ᱨᱟᱥᱴᱨᱚᱯᱚᱛᱤᱭᱟᱜ ᱛᱤ᱾ ᱟᱨ ᱱᱚᱣᱟ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ᱾ ᱪᱟᱢᱤ ᱢᱩᱨᱢᱩ ᱦᱚᱸ ᱱᱟᱨᱤ ᱥᱚᱠᱛᱤ ᱯᱩᱨᱚᱥᱠᱟᱨ ᱧᱟᱢ ᱟᱠᱟᱫ, ᱚᱱᱟ ᱦᱚᱸ ᱟᱵᱚ ᱵᱷᱟᱨᱚᱛ ᱨᱤᱱᱤᱡ ᱯᱨᱮᱥᱤᱰᱮᱱᱴ ᱢᱟᱱᱮ ᱨᱟᱥᱴᱨᱚᱯᱚᱛᱤᱭᱟᱜ ᱛᱤ ᱛᱷᱨᱩ᱾ ᱟᱨ ᱱᱚᱣᱟ ᱫᱚ ᱟᱹᱰᱤ ᱟᱹᱰᱤ ᱰᱷᱮᱨ ᱜᱚᱨᱚᱵᱽ ᱨᱮᱭᱟᱜ ᱠᱟᱛᱷᱟ ᱠᱟᱱᱟ᱾ ᱠᱮᱣᱡᱷᱚᱨ ᱨᱤᱱᱤᱡ ᱪᱚᱱᱫᱨᱟᱱᱤ ᱢᱩᱨᱢᱩ, ᱡᱟᱦᱟᱸᱭ ᱱᱤᱛᱚᱝ ᱡᱚᱛᱚ ᱠᱷᱚᱱᱟᱜ ᱠᱚᱢ ᱩᱢᱮᱨ ᱨᱤᱱᱤᱡ ᱢᱟᱱᱮ 25 ᱥᱟᱞ ᱨᱮ MP ᱵᱮᱱᱟᱣ ᱟᱠᱟᱱᱟᱭ, ᱛᱚ ᱚᱱᱟ ᱦᱚᱸ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ ᱡᱮ ᱟᱵᱚ ᱥᱟᱱᱛᱟᱲ ᱥᱚᱢᱟᱡᱽ ᱨᱤᱱᱤᱡ ᱠᱩᱲᱤ ᱦᱚᱯᱚᱱ ᱛᱤᱱᱟᱹᱜ ᱢᱟᱲᱟᱝ ᱮ ᱞᱟᱦᱟ ᱟᱠᱟᱱᱟ᱾ ᱫᱨᱚᱯᱚᱫᱤ ᱢᱩᱨᱢᱩ ᱟᱵᱚ ᱡᱷᱟᱲᱠᱷᱚᱸᱰ ᱨᱤᱱᱤᱡ ᱜᱚᱵᱷᱚᱨᱱᱚᱨ ᱢᱟᱱᱮ ᱨᱟᱡᱽᱡᱚᱯᱟᱞ ᱠᱟᱱᱟᱭ᱾ ᱵᱤᱱᱤᱛᱟ ᱥᱚᱨᱮᱱ, ᱡᱟᱦᱟᱸᱭ ᱡᱚᱛᱚ ᱠᱷᱚᱱᱟᱜ ᱢᱟᱲᱟᱝ ᱯᱨᱚᱛᱷᱚᱢ ᱟᱹᱫᱤᱵᱟᱹᱥᱤ ᱢᱚᱦᱤᱞᱟ ᱵᱮᱱᱟᱣ ᱮᱱᱟᱭ, ᱡᱟᱦᱟᱸᱭ ᱢᱟᱣᱩᱱᱴ ᱮᱵᱷᱟᱨᱮᱥᱴ ᱮ ᱫᱮᱡ ᱟᱠᱟᱱᱟ᱾ ᱟᱨ ᱦᱳᱭ, ᱢᱩᱪᱟᱹᱫ ᱨᱮ ᱵᱟᱵᱚᱱ ᱦᱤᱲᱤᱧ ᱠᱚᱣᱟ ᱱᱮᱛᱟᱨ ᱠᱚ ᱥᱟᱱᱛᱟᱞᱤ ᱵᱞᱚᱜᱟᱨᱥ, ᱡᱟᱦᱟᱸᱭ ᱟᱠᱚ ᱛᱤᱱᱟᱹᱜ ᱱᱟᱯᱟᱭ ᱛᱮ ᱟᱵᱚ ᱥᱟᱱᱛᱟᱲ ᱥᱚᱢᱟᱡᱽ ᱨᱮᱭᱟᱜ ᱠᱟᱛᱷᱟ ᱠᱚ, ᱵᱮᱵᱷᱟᱨ ᱠᱚ ᱟᱨ ᱟᱲᱟᱝ ᱠᱚ ᱥᱟᱡᱟᱣ ᱫᱚᱦᱚ ᱟᱠᱟᱫᱼᱟ ᱟᱠᱚᱣᱟᱜ ᱵᱷᱤᱰᱤᱭᱳ ᱛᱷᱨᱩ ᱛᱮ᱾ ᱠᱚᱲᱟ ᱦᱚᱯᱚᱱ ᱨᱮᱦᱚᱸ ᱟᱹᱰᱤ ᱱᱟᱯᱟᱭ ᱜᱮ ᱠᱟᱹᱢᱤ ᱟᱠᱟᱫᱼᱟ ᱠᱚ᱾ ᱦᱮᱢᱚᱱᱛ ᱥᱚᱨᱮᱱ ᱫᱟᱫᱟ, ᱡᱟᱦᱟᱸᱭ ᱛᱮᱦᱮᱧ ᱟᱵᱚ ᱡᱷᱟᱲᱠᱷᱚᱸᱰ ᱫᱤᱥᱚᱢ ᱨᱤᱱᱤᱡ ᱪᱤᱯ ᱢᱤᱱᱤᱥᱴᱟᱨ ᱢᱟᱱᱮ ᱢᱩᱠᱷᱭᱚᱢᱚᱱᱛᱨᱤ ᱠᱟᱱᱟᱭ᱾ ᱜᱤᱨᱤᱥ ᱪᱚᱱᱫᱨᱚ ᱢᱩᱨᱢᱩ, ᱡᱟᱦᱟᱸᱭ IAS officer ᱛᱟᱦᱮᱸ ᱠᱟᱛᱮ ᱨᱤᱴᱟᱭᱟᱨ ᱠᱟᱛᱮ ᱱᱤᱛᱚᱝ ᱫᱚ ᱡᱚᱢᱢᱩ ᱠᱟᱥᱢᱤᱨ ᱨᱤᱱᱤᱡ ᱜᱚᱵᱷᱚᱨᱱᱚᱨ ᱮ ᱵᱮᱱᱟᱣ ᱟᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱛᱟᱦᱮᱸ ᱞᱮᱱᱟ᱾ ᱡᱩᱫᱤ ᱱᱚᱣᱟ ᱨᱮ ᱡᱟᱦᱟᱱᱟᱜ ᱤᱧ ᱵᱟᱠᱷᱨᱟ ᱟᱠᱟᱫᱼᱟ ᱪᱮ ᱡᱟᱦᱟᱱᱟᱜ ᱵᱟᱹᱧ ᱢᱮᱱ ᱯᱩᱨᱟᱹᱣ ᱟᱠᱟᱫᱼᱟ, ᱛᱚ ᱚᱱᱟ ᱟᱵᱚ ᱫᱚᱥᱟᱨ ᱵᱷᱤᱰᱤᱭᱳ ᱨᱮ ᱱᱟᱦᱟᱜ ᱵᱚᱱ ᱧᱮᱞᱟ᱾ ᱟᱨ ᱡᱟᱦᱟᱱᱟᱜ ᱵᱷᱩᱞ ᱪᱩᱠ ᱦᱩᱭ ᱟᱠᱟᱱᱟ, ᱛᱚ ᱚᱱᱟ ᱟᱯᱮ ᱤᱧ ᱤᱢᱮᱞ ᱠᱟᱛᱮ ᱯᱮ ᱞᱟᱹᱭᱟᱹᱧᱟ ᱟᱨ ᱥᱩᱫᱷᱟᱹᱨ ᱦᱚᱪᱚᱭᱤᱧᱟ ᱯᱮ᱾ ᱟᱨ ᱱᱚᱣᱟ ᱫᱚ ᱥᱯᱮᱥᱟᱞ ᱵᱷᱤᱰᱤᱭᱳ ᱛᱟᱦᱮᱸ ᱞᱮᱱᱟ ᱱᱮᱛᱟᱨ ᱨᱤᱱ ᱡᱮᱱᱟᱨᱮᱥᱚᱱ ᱠᱚ ᱜᱤᱫᱽᱨᱟᱹ ᱞᱟᱹᱜᱤᱫ, ᱡᱟᱦᱟᱸᱭ ᱯᱟᱞᱮᱫ ᱟᱵᱚᱣᱟᱜ ᱥᱚᱢᱟᱡᱽ ᱨᱮᱭᱟᱜ ᱟᱹᱰᱤ ᱰᱷᱮᱨ ᱡᱤᱱᱤᱥ ᱫᱚ ᱵᱟᱠᱚ ᱵᱟᱰᱟᱭᱟ᱾ ᱟᱨ ᱦᱳᱭ, ᱱᱤᱭᱟᱹ ᱦᱚᱸᱧ ᱞᱟᱹᱭ ᱟᱯᱮ ᱠᱟᱱᱟ ᱡᱮ ᱤᱧ ᱦᱚᱸ ᱡᱚᱛᱚᱣᱟᱜ ᱫᱚ ᱵᱟᱹᱧ ᱵᱟᱰᱟᱭᱟ, ᱵᱟᱹᱠᱤ ᱤᱧᱤᱧ ᱠᱳᱥᱤᱥ ᱟᱠᱟᱫᱼᱟ᱾ ᱟᱨ ᱵᱷᱤᱰᱤᱭᱳᱥ ᱠᱚ, ᱤᱭᱩᱴᱤᱭᱩᱵᱽ ᱠᱷᱚᱱ ᱵᱷᱤᱰᱤᱭᱳᱥ ᱠᱚ ᱧᱮᱞ ᱠᱟᱛᱮᱫ, ᱯᱟᱲᱦᱟᱣ ᱠᱟᱛᱮᱫ ᱟᱨ ᱢᱟᱨᱟᱝ ᱦᱚᱲ ᱠᱷᱚᱱ ᱠᱩᱞᱤ ᱠᱟᱛᱮᱫ ᱡᱟᱦᱟᱸ ᱛᱤᱱᱟᱹᱜ ᱤᱧ ᱵᱟᱰᱟᱭ ᱧᱟᱢ ᱟᱠᱟᱫᱼᱟ, ᱚᱱᱟ ᱟᱯᱮ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜᱼᱟ᱾ ᱢᱟ ᱛᱚᱵᱮ ᱱᱚᱣᱟ ᱠᱚ ᱠᱟᱛᱷᱟ ᱢᱮᱱ ᱠᱟᱛᱮᱫ ᱜᱮ ᱱᱚᱣᱟ ᱵᱷᱤᱰᱤᱭᱳᱧ ᱢᱩᱪᱟᱹᱫᱮᱜᱼᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱫᱚ ᱟᱯᱮ ᱞᱟᱭᱤᱠ ᱮᱢ ᱛᱟᱨᱟ ᱠᱟᱜ ᱯᱮ, ᱟᱨ ᱟᱜᱟᱨ ᱰᱷᱮᱨ ᱫᱷᱟᱨᱟ ᱯᱮ ᱠᱩᱥᱤᱭᱟᱜ ᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱱᱚᱝᱠᱟ ᱜᱮ ᱟᱨᱦᱚᱸ ᱴᱨᱮᱰᱤᱥᱚᱱᱟᱞ ᱟᱨ ᱠᱟᱞᱪᱟᱨᱟᱞ ᱠᱟᱛᱷᱟ ᱠᱚ ᱵᱟᱰᱟᱭ ᱡᱚᱝ ᱞᱟᱹᱜᱤᱫ᱾ ᱟᱨ ᱦᱳᱭ, ᱱᱚᱣᱟ ᱵᱷᱤᱰᱤᱭᱳ ᱥᱮᱭᱟᱨ ᱟᱞᱚ ᱯᱮ ᱦᱤᱲᱤᱧ᱾ ᱟᱨ ᱦᱳᱭ, ᱡᱚᱛᱚ ᱠᱷᱚᱱᱟᱜ ᱤᱢᱯᱚᱨᱴᱮᱱᱴ ᱠᱟᱛᱷᱟ ᱫᱚ ᱱᱤᱭᱟᱹ ᱠᱟᱱᱟ ᱡᱮ ᱤᱧ ᱱᱚᱣᱟ ᱵᱷᱤᱰᱤᱭᱳ ᱢᱚᱱᱮᱴᱟᱭᱤᱡᱽ ᱵᱟᱹᱧ ᱢᱚᱱᱮᱴᱟᱭᱤᱡᱽ ᱮᱜᱼᱟ, ᱢᱟᱱᱮ ᱱᱚᱣᱟ ᱵᱷᱤᱰᱤᱭᱳ ᱞᱟᱹᱜᱤᱫ ᱫᱚ ᱤᱧ ᱫᱚ ᱯᱩᱭᱥᱟᱹ ᱵᱟᱹᱧ ᱧᱟᱢᱟ᱾